ᱤᱧ ᱫᱚ ᱵᱤ ᱟᱨ ᱥᱚᱨᱮᱱ, ᱱᱚᱣᱟ ᱪᱟᱱᱰᱤᱞ ᱠᱷᱚᱱ ᱜᱮ ᱟᱹᱫᱤᱢ ᱰᱮᱵᱷᱞᱚᱯᱢᱮᱱᱴ ᱥᱳᱥᱟᱭᱴᱤ ᱨᱮᱱ ᱥᱮᱠᱨᱮᱴᱟᱨᱤ ᱞᱮᱠᱟᱛᱮ᱾ ᱟᱨ ᱱᱚᱜᱼᱚᱭ ᱛᱮᱦᱮᱧ ᱱᱚᱣᱟ ᱫᱤᱥᱚᱢ ᱛᱟᱞᱟᱨᱮ ᱟᱵᱚ ᱠᱚ, ᱟᱵᱚ ᱟᱹᱫᱤᱵᱟᱹᱥᱤ ᱠᱚ, ᱢᱟᱹᱱᱢᱤ ᱠᱚ ᱪᱮᱫ ᱞᱮᱠᱟ ᱟᱵᱚ ᱟᱨ ᱠᱚ ᱦᱚᱲ ᱞᱮᱠᱟ ᱵᱚ ᱛᱟᱦᱮᱸ ᱫᱟᱲᱮᱭᱟᱜᱼᱟ, ᱚᱱᱟ ᱨᱮᱱᱟᱜ ᱨᱤᱠᱟᱹ ᱛᱮᱜᱮ ᱛᱮᱦᱮᱧ ᱢᱟᱭᱟᱝ, ᱱᱚᱣᱟ ᱰᱤᱦᱟᱹᱛ ᱟᱨ ᱵᱟᱝ ᱟᱵᱚ ᱟᱹᱫᱤᱵᱟᱹᱥᱤ ᱠᱚᱫᱚ ᱢᱟᱭᱟᱝ ᱨᱮᱭᱟᱜ ᱢᱚᱦᱚᱛᱛᱚ ᱟᱹᱰᱤ ᱠᱚᱢ ᱵᱚ ᱵᱟᱲᱟᱭᱟ᱾ ᱢᱟᱭᱟᱝ ᱨᱮᱭᱟᱜ ᱢᱚᱦᱚᱛᱛᱚ ᱫᱚ ᱩᱱᱠᱩ ᱦᱚᱲ ᱠᱚ ᱵᱟᱰᱟᱭ ᱠᱟᱱᱟ, ᱡᱟᱦᱟᱸᱭ ᱦᱚᱥᱯᱤᱴᱟᱞ ᱨᱮᱭᱟᱜ 10 ᱵᱟᱨ ᱪᱚᱠᱠᱚᱨ ᱮᱢ ᱠᱟᱛᱮᱫ ᱨᱮᱦᱚᱸ ᱟᱡᱤᱡ ᱦᱚᱯᱚᱱ ᱮᱨᱟ ᱪᱮ ᱟᱡᱤᱡ ᱢᱤᱥᱨᱟ ᱪᱮ ᱟᱡᱤᱡ ᱜᱤᱫᱽᱨᱟᱹ ᱢᱟᱭᱟᱝ ᱵᱟᱭ ᱮᱵᱮᱞᱮᱵᱮᱞ ᱫᱟᱲᱮᱭᱟᱭ ᱠᱟᱱᱟ, ᱟᱨ ᱚᱱᱟ ᱠᱷᱟᱹᱛᱤᱨ ᱛᱮ ᱡᱤᱣᱤ ᱦᱚᱸ ᱡᱤᱣᱤ ᱪᱟᱞᱟᱜ ᱠᱟᱱᱟ᱾ ᱡᱚᱛᱚ ᱠᱷᱚᱱ ᱢᱟᱲᱟᱝ ᱫᱚ ᱱᱚᱣᱟ ᱠᱟᱱᱟ ᱡᱮ ᱵᱞᱟᱰ ᱰᱚᱱᱮᱴ ᱫᱚ ᱟᱹᱰᱤ ᱢᱟᱨᱟᱝ ᱢᱤᱫᱴᱟᱝ, ᱵᱟᱠᱚ ᱢᱮᱱᱟ ᱡᱮ ᱡᱤᱵᱚᱱ ᱢᱤᱫᱴᱟᱝ ᱦᱚᱲᱟᱜ ᱵᱚ ᱵᱟᱧᱪᱟᱣ ᱫᱟᱲᱮᱭᱟᱜ ᱠᱟᱱᱟ ᱵᱞᱟᱰ ᱛᱮ᱾ ᱟᱨ ᱵᱞᱟᱰ ᱱᱩᱠᱩ ᱡᱟᱦᱟᱸ ᱛᱤᱱᱟᱹᱜ ᱜᱮ ᱰᱚᱱᱟᱨ ᱢᱮᱱᱟᱜ ᱠᱚᱣᱟ, ᱱᱩᱠᱩ ᱵᱞᱟᱰ ᱰᱚᱱᱟᱨ ᱠᱚᱫᱚ ᱛᱮᱦᱮᱧ ᱱᱚᱰᱮ ᱠᱷᱚᱱ ᱥᱟᱨᱴᱤᱯᱷᱤᱠᱮᱴ ᱮᱢᱚᱜᱚᱜ ᱠᱟᱱᱟ, ᱱᱚᱰᱮ ᱠᱷᱚᱱ ᱱᱩᱠᱩ ᱵᱞᱟᱰ ᱟᱠᱚ ᱥᱚᱢᱚᱭ ᱨᱮᱠᱚ ᱧᱟᱢ ᱫᱟᱲᱮᱭᱟᱜ ᱢᱟ, ᱚᱱᱟ ᱨᱮᱭᱟᱜ ᱢᱤᱫᱴᱟᱝ ᱥᱟᱠᱟᱢ ᱦᱚᱸ ᱮᱢᱚᱜᱚᱜ ᱠᱟᱱᱟ, ᱡᱟᱦᱟᱸᱛᱮ ᱩᱱᱠᱩ ᱵᱞᱟᱰ ᱥᱮᱱᱴᱟᱨ ᱨᱮ ᱪᱟᱞᱟᱣ ᱠᱟᱛᱮ ᱵᱞᱟᱰ ᱠᱚ ᱧᱟᱢ ᱫᱟᱲᱮᱭᱟᱜᱼᱟ᱾ ᱥᱟᱶ ᱥᱟᱶᱛᱮ ᱛᱮᱦᱮᱧ ᱵᱞᱟᱰ ᱮᱢ ᱞᱮᱱᱠᱷᱟᱱ ᱱᱚᱣᱟ ᱵᱚᱰᱤ ᱡᱟᱦᱟᱸ ᱵᱞᱟᱰ ᱨᱮᱭᱟᱜ ᱥᱟᱨᱠᱩᱞᱮᱥᱚᱱ ᱡᱟᱦᱟᱸ ᱦᱩᱭᱩᱜᱼᱟ, ᱱᱚᱣᱟ ᱟᱹᱰᱤ ᱱᱟᱯᱟᱭ ᱯᱤᱭᱩᱨᱤᱯᱷᱟᱭ ᱦᱩᱭᱩᱜᱼᱟ᱾ ᱟᱨ ᱡᱟᱦᱟᱸ ᱫᱚ ᱢᱟᱭᱟᱝ ᱥᱟᱯᱷᱟᱜᱼᱟ, ᱡᱟᱦᱟᱸ ᱵᱚ ᱢᱮᱛᱟᱜᱼᱟ, ᱥᱟᱶᱛᱮ ᱢᱟᱭᱟᱝ ᱱᱤᱛᱚᱝ ᱮᱢ ᱞᱮᱱᱠᱷᱟᱱ ᱟᱜᱽᱞᱟ 24 ᱜᱷᱚᱱᱴᱟ ᱛᱟᱭᱚᱢ ᱚᱱᱟ ᱢᱟᱭᱟᱝ ᱵᱟᱹᱲᱛᱤᱜᱼᱟ, ᱡᱟᱦᱟᱸ ᱛᱤᱱᱟᱹᱜ ᱦᱚᱲᱢᱚ ᱨᱮ ᱛᱟᱦᱮᱱᱟ ᱚᱱᱟ ᱠᱷᱚᱱ ᱵᱟᱹᱲᱛᱤᱜᱼᱟ᱾ ᱟᱨ ᱱᱚᱝᱠᱟ ᱦᱩᱭ ᱞᱮᱱᱠᱷᱟᱱ ᱫᱚ ᱦᱚᱲᱢᱚ ᱟᱹᱰᱤ ᱱᱟᱯᱟᱭ ᱛᱟᱦᱮᱱᱟ᱾ ᱵᱤᱥᱮᱥ ᱠᱟᱨ ᱱᱚᱣᱟ ᱨᱮ ᱧᱮᱞ ᱦᱩᱭ ᱟᱠᱟᱱᱟ ᱡᱮ ᱢᱟᱨᱟᱝ ᱢᱟᱨᱟᱝ ᱵᱮᱢᱟᱨ ᱠᱚ ᱵᱟᱭ ᱦᱩᱭᱩᱜᱼᱟ᱾ ᱡᱟᱦᱟᱸᱭ ᱠᱚ ᱢᱟᱭᱟᱝ ᱠᱚ ᱮᱢ ᱟᱠᱟᱫᱟ, ᱩᱱᱠᱩ ᱠᱚᱦᱚᱸ ᱵᱚᱱ ᱠᱩᱞᱤ ᱠᱚᱣᱟ ᱡᱮ ᱚᱠᱟ ᱞᱮᱠᱟ ᱵᱩᱡᱷᱟᱹᱜ ᱠᱟᱱᱟ ᱱᱚᱣᱟ ᱨᱮ᱾ ᱜᱚᱢᱠᱮ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱞᱟᱹᱭ ᱵᱤᱱ᱾ ᱟᱪᱪᱷᱟ, ᱱᱚᱜᱼᱚᱭ ᱡᱟᱦᱟᱸ ᱵᱞᱟᱰ ᱰᱚᱱᱮᱥᱚᱱ, ᱟᱭᱢᱟ ᱦᱚᱲ ᱠᱚ ᱵᱚᱛᱚᱨᱚᱜ ᱠᱟᱱᱟ ᱠᱚ ᱢᱟᱭᱟᱝ ᱮᱢ᱾ ᱦᱮᱸ᱾ ᱛᱚ ᱱᱚᱣᱟ ᱤᱫᱤ ᱠᱟᱛᱮ ᱵᱟᱲᱟᱭ ᱥᱟᱱᱟᱭᱮᱫ ᱞᱤᱧᱟ᱾ ᱟᱪᱪᱷᱟ, ᱟᱹᱵᱤᱱ ᱢᱟᱭᱟᱝ ᱵᱤᱱ ᱮᱢ ᱟᱠᱟᱫᱼᱟ ᱥᱮ ᱵᱟᱝ? ᱦᱮᱸ, ᱦᱮᱸ, ᱟᱹᱞᱤᱧ ᱞᱤᱧ ᱮᱢ ᱟᱠᱟᱫᱼᱟ᱾ ᱮᱢ ᱟᱠᱟᱫ ᱵᱤᱱ? ᱦᱮᱸ᱾ ᱛᱤᱱᱟᱹᱜ ᱵᱟᱨ ᱵᱤᱱ ᱮᱢ ᱟᱠᱟᱫ ᱵᱤᱱ? ᱟᱹᱞᱤᱧ 76 ᱵᱟᱨ ᱞᱤᱧ ᱮᱢ ᱟᱠᱟᱫᱼᱟ ᱢᱟᱭᱟᱝ᱾ 76 ᱵᱟᱨ? ᱦᱮᱸ᱾ ᱛᱚ ᱱᱚᱜᱼᱚᱭ 76 ᱵᱟᱨ ᱵᱤᱱ ᱮᱢ ᱟᱠᱟᱫᱟ, ᱟᱹᱵᱤᱱᱟᱜ ᱦᱚᱲᱢᱚ ᱨᱮ ᱪᱮᱫ ᱞᱮᱠᱟ ᱤᱯᱷᱮᱠᱴ, ᱪᱮᱫ ᱞᱮᱠᱟ ᱵᱤᱱ ᱵᱩᱡᱷᱟᱹᱣᱮᱫᱼᱟ ᱵᱤᱱ ᱟᱹᱵᱤᱱ? ᱟᱹᱰᱤ ᱱᱟᱯᱟᱭ ᱞᱤᱧ ᱵᱩᱡᱷᱟᱹᱣᱮᱫᱼᱟ, ᱢᱟᱲᱟᱝ ᱞᱮᱠᱟ ᱜᱮ, ᱡᱟᱦᱟᱸ ᱞᱮᱠᱟ ᱦᱚᱸ ᱵᱟᱝ ᱵᱩᱡᱷᱟᱹᱣᱮᱫᱼᱟ ᱞᱤᱧ᱾ ᱢᱟᱲᱟᱝ ᱡᱟᱦᱟᱸ ᱞᱮᱠᱟ ᱞᱤᱧ ᱵᱩᱡᱷᱟᱹᱣᱮᱫ ᱛᱟᱦᱮᱸᱫ 18 ᱥᱟᱞ ᱨᱮ, ᱚᱱᱠᱟ ᱜᱮᱞᱤᱧ ᱵᱩᱡᱷᱟᱹᱣᱮᱫᱼᱟ᱾ ᱟᱨ ᱟᱹᱞᱤᱧ ᱫᱚ 18 ᱥᱟᱞ ᱡᱚᱠᱷᱚᱱ ᱞᱤᱧ ᱯᱩᱨᱟᱹᱣ ᱠᱮᱜᱼᱟ, ᱩᱱ ᱥᱚᱢᱚᱭ ᱠᱷᱚᱱ ᱜᱮ ᱢᱟᱭᱟᱝ ᱫᱚᱞᱤᱧ ᱮᱦᱚᱵ ᱠᱮᱜᱼᱟ ᱰᱚᱱᱮᱴ ᱞᱟᱹᱜᱤᱫ ᱫᱚ᱾ ᱟᱨ ᱱᱤᱛᱚᱜ ᱟᱹᱞᱤᱧᱟᱜ 40 ᱥᱟᱞ ᱛᱟᱹᱞᱤᱧ ᱯᱟᱨᱚᱢᱮᱱᱟ, 41 ᱥᱟᱞ ᱨᱮ ᱢᱮᱱᱟᱜ ᱞᱤᱧᱟ᱾ ᱟᱫᱚ ᱱᱤᱛᱚᱜ ᱦᱟᱹᱵᱤᱡ 40 ᱥᱟᱞ ᱫᱚ ᱛᱤᱱᱟᱹᱜ ᱵᱟᱨ ᱵᱤᱱ ᱮᱢ ᱠᱮᱫᱟ ᱵᱤᱱ? ᱟᱹᱞᱤᱧ ᱫᱚ 76 ᱵᱟᱨ ᱞᱤᱧ ᱮᱢᱟ᱾ 76 ᱵᱟᱨ? ᱦᱮᱸ᱾ ᱟᱹᱰᱤ ᱱᱟᱯᱟᱭ᱾ ᱟᱨ ᱠᱚᱢᱡᱩᱨᱤ ᱠᱚ, ᱟᱭᱢᱟ ᱦᱚᱲ ᱠᱚ ᱢᱮᱱᱟ ᱠᱚᱢᱡᱩᱨᱤ ᱵᱩᱡᱷᱟᱹᱜᱼᱟ, ᱚᱱᱠᱟ ᱠᱚᱢᱡᱩᱨᱤ ᱠᱤ ᱵᱩᱡᱷᱟᱹᱜᱼᱟ ᱚᱱᱠᱟ ᱦᱚᱲᱢᱚ ᱨᱮ? ᱵᱟᱝ, ᱵᱟᱝ, ᱠᱚᱢᱡᱩᱨᱤ ᱠᱚᱫᱚ ᱵᱟᱝ ᱵᱩᱡᱷᱟᱹᱜᱼᱟ᱾ ᱟᱪᱪᱷᱟ, ᱱᱚᱣᱟ ᱢᱟᱭᱟᱝ ᱛᱤᱱᱟᱹᱜ ᱜᱷᱚᱱᱴᱟ ᱛᱮ ᱟᱨᱚ ᱯᱮᱨᱮᱡ ᱨᱩᱣᱟᱹᱲᱚᱜᱼᱟ? 24 ᱜᱷᱚᱱᱴᱟ ᱠᱷᱟᱱ ᱜᱮ ᱟᱨᱦᱚᱸ ᱛᱟᱹᱵᱤᱱ ᱯᱮᱨᱮᱡ ᱨᱩᱣᱟᱹᱲᱚᱜᱼᱟ, ᱡᱩᱫᱤ ᱦᱚᱲᱢᱚ ᱠᱚ ᱛᱟᱹᱵᱤᱱ ᱵᱮᱥ ᱜᱮᱭᱟ, ᱟᱨ ᱡᱩᱫᱤ ᱤᱱᱠᱟᱹ ᱛᱷᱚᱲᱟ ᱥᱟ ᱫᱩᱨᱵᱚᱞ ᱫᱷᱟᱨᱟ ᱜᱮᱭᱟ ᱵᱤᱱ, ᱮᱱᱠᱷᱟᱱ ᱫᱚ 48 ᱜᱷᱚᱱᱴᱟ ᱠᱷᱟᱱ ᱜᱮ ᱟᱨᱦᱚᱸ ᱤᱱᱟᱹᱜ ᱜᱮ ᱛᱟᱹᱵᱤᱱ ᱯᱮᱨᱮᱡ ᱨᱩᱣᱟᱹᱲᱚᱜᱼᱟ ᱢᱟᱭᱟᱝ᱾ ᱱᱚᱣᱟ ᱫᱚ ᱦᱮᱸ ᱜᱮᱭᱟ᱾ ᱵᱟᱝᱟ, ᱚᱱᱠᱟᱱ ᱱᱤᱥᱟᱹ ᱦᱚᱲᱟᱜ ᱫᱚ ᱵᱟᱠᱚ ᱦᱟᱛᱟᱣᱟ᱾ ᱚᱱᱟ ᱞᱟᱹᱜᱤᱫ ᱛᱮᱞᱮ ᱞᱟᱹᱭᱟ, ᱱᱚᱰᱮ ᱡᱟᱦᱟᱸ ᱯᱷᱚᱨᱚᱢ ᱞᱮ ᱯᱷᱤᱞᱟᱯᱟ, ᱚᱱᱟ ᱞᱟᱹᱜᱤᱫ ᱛᱮᱫᱚ ᱞᱟᱹᱭᱟ ᱠᱤ ᱢᱟᱱᱮ ᱡᱮᱢᱚᱱ 72 ᱜᱷᱚᱱᱴᱟ ᱢᱟᱲᱟᱝ ᱛᱮ ᱩᱱᱤ ᱫᱚ ᱧᱩ ᱠᱟᱜ ᱢᱟᱭ, ᱮᱱᱠᱷᱟᱱ ᱩᱱᱤᱭᱟᱜ ᱜᱮ ᱜᱟᱱᱚᱜᱼᱟ᱾ ᱟᱨ ᱤᱱᱟᱹ ᱯᱚᱨᱮᱭᱟᱜ ᱧᱩᱣᱟᱜ ᱫᱚ ᱵᱟᱭ ᱮᱞᱟᱜᱼᱟ᱾ ᱟᱨ ᱡᱟᱦᱟᱸ ᱞᱮᱠᱟ ᱨᱟᱱ ᱠᱚᱦᱚᱸ ᱡᱩᱫᱤ 3 ᱫᱤᱱ ᱵᱷᱤᱛᱤᱨ ᱛᱮ ᱡᱚᱢ ᱟᱠᱟᱫ, ᱮᱱᱠᱷᱟᱱ ᱫᱚ ᱵᱟᱭ ᱜᱟᱱᱚᱜᱼᱟ᱾ ᱚᱱᱟ ᱢᱟᱲᱟᱝ ᱛᱮᱭᱟᱜ ᱡᱩᱫᱤ ᱡᱚᱢ ᱟᱠᱟᱫ, ᱮᱱᱠᱷᱟᱱ ᱫᱚ ᱜᱟᱱᱚᱜᱼᱟ᱾ ᱟᱨ ᱱᱚᱣᱟ ᱫᱚ ᱱᱤᱯᱷᱩᱴ ᱦᱚᱲᱢᱚᱣᱟᱜ ᱵᱞᱟᱰ ᱜᱮ ᱦᱟᱛᱟᱜᱼᱟ᱾ ᱟᱨ ᱥᱮ ᱨᱳᱜᱤ ᱵᱮᱢᱟᱨ, ᱟᱡᱟᱨ ᱵᱮᱢᱟᱨ ᱦᱚᱲ ᱠᱚᱣᱟᱜ ᱫᱚ ᱵᱟᱝ ᱜᱮ᱾ ᱱᱚᱣᱟ ᱨᱮᱫᱚ ᱟᱹᱰᱤ ᱨᱚᱠᱚᱢ ᱯᱮᱭᱟ ᱯᱩᱱᱭᱟᱹ ᱟᱭᱢᱟ ᱨᱚᱠᱚᱢ ᱛᱮ ᱴᱮᱥᱴ ᱦᱩᱭᱩᱜᱼᱟ᱾ ᱮᱦᱚᱵ ᱫᱚᱠᱚ ᱞᱟᱹᱭᱟ ᱚᱱᱟ ᱦᱮᱢᱳᱜᱞᱳᱵᱤᱱ ᱠᱚ ᱡᱟᱸᱪᱟ, ᱟᱨ ᱤᱱᱟᱹ ᱯᱚᱨᱮ ᱯᱨᱮᱥᱟᱨ ᱠᱚ ᱧᱮᱞᱟ, ᱟᱨ ᱥᱟᱶᱛᱮ ᱩᱢᱮᱨ ᱦᱚᱸᱠᱚ ᱧᱮᱞᱟ ᱠᱤ ᱛᱤᱱᱟᱹᱜ ᱛᱟᱢ ᱩᱢᱮᱨ ᱦᱩᱭᱩᱜ ᱠᱟᱱᱟ, ᱮᱱᱠᱷᱟᱱ 18 ᱯᱞᱟᱥ ᱠᱷᱚᱱ ᱜᱮ ᱦᱟᱛᱟᱜᱼᱟ᱾ ᱟᱨ ᱡᱚᱛᱚ ᱠᱷᱚᱱ ᱢᱟᱨᱟᱝ ᱠᱟᱱᱟ ᱚᱱᱟ ᱡᱟᱦᱟᱸ ᱡᱮ ᱳᱡᱚᱱ ᱛᱟᱠᱚ, ᱳᱡᱚᱱ ᱡᱮᱢᱚᱱ ᱠᱚᱲᱟ ᱦᱚᱯᱚᱱᱟᱜ ᱫᱚ 50 ᱠᱮᱡᱤ ᱦᱩᱭᱩᱜ ᱫᱚᱨᱠᱟᱨ, ᱟᱨ ᱠᱩᱲᱤ ᱦᱚᱯᱚᱱᱟᱜ ᱫᱚ 48 ᱠᱮᱡᱤ ᱠᱷᱟᱱ ᱜᱮ ᱜᱟᱱᱚᱜᱼᱟ᱾ ᱢᱤᱫ ᱥᱮᱨᱢᱟ ᱨᱮ ᱛᱤᱱᱟᱹᱜ ᱵᱟᱨ ᱢᱟᱭᱟᱝ ᱮᱢ ᱜᱟᱱᱚᱜᱼᱟ, ᱱᱚᱣᱟ ᱱᱟᱥᱮᱱᱟᱜ ᱞᱟᱹᱭ ᱵᱤᱱ᱾ ᱠᱚᱲᱟ ᱦᱚᱯᱚᱱ ᱫᱚ 90 ᱫᱤᱱ ᱯᱚᱨᱮ ᱫᱚᱲᱦᱟ ᱠᱚ ᱰᱳᱱᱮᱴ ᱫᱟᱲᱮᱭᱟᱜᱼᱟ, ᱢᱟᱱᱮ ᱠᱤ 3 ᱢᱟᱹᱦᱱᱟᱹ ᱯᱚᱨᱮ ᱜᱟᱱᱚᱜᱼᱟ᱾ ᱟᱨ ᱠᱩᱲᱤ ᱦᱚᱯᱚᱱ ᱫᱚ 120 ᱫᱤᱱ, ᱭᱟᱱᱤ ᱠᱤ 4 ᱢᱟᱹᱦᱱᱟᱹ ᱯᱚᱨᱮ ᱫᱩᱵᱟᱨᱟ ᱟᱠᱚ ᱠᱚ ᱰᱳᱱᱮᱴ ᱫᱟᱲᱮᱭᱟᱜᱼᱟ᱾ ᱮᱱᱠᱷᱟᱱ ᱚᱱᱠᱟ ᱡᱩᱫᱤ ᱵᱚᱱ ᱧᱮᱞᱟ, ᱮᱱᱠᱷᱟᱱ ᱠᱩᱲᱤ ᱦᱚᱯᱚᱱ ᱫᱚ ᱥᱟᱞ ᱨᱮ ᱛᱤᱱ ᱵᱟᱨ, ᱟᱨ ᱠᱚᱲᱟ ᱦᱚᱯᱚᱱ ᱫᱚ ᱥᱟᱞ ᱨᱮ ᱪᱟᱨ ᱵᱟᱨ ᱠᱚ ᱰᱳᱱᱮᱴ ᱫᱟᱲᱮᱭᱟᱜᱼᱟ ᱢᱟᱭᱟᱝ᱾ ᱵᱞᱟᱰ ᱰᱳᱱᱮᱥᱚᱱ ᱡᱟᱦᱟᱸ ᱠᱚ ᱮᱢᱮᱫ ᱜᱮᱭᱟ ᱠᱚ ᱱᱩᱠᱩ ᱠᱚᱣᱟᱜ, ᱟᱨ ᱱᱚᱣᱟ ᱞᱟᱹᱜᱤᱫ ᱛᱮᱦᱚᱸ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱠᱤᱱ, ᱟᱵᱚ ᱡᱩᱫᱤ ᱱᱚᱝᱠᱟᱱᱟᱜ ᱵᱞᱟᱰ ᱰᱳᱱᱮᱥᱚᱱ ᱢᱟᱭᱟᱢ ᱵᱚᱱ ᱮᱢᱟᱵᱚᱱ, ᱮᱱᱠᱷᱟᱱ ᱟᱵᱚᱨᱮᱱ ᱟᱭᱢᱟ ᱨᱚᱠᱚᱢ ᱦᱚᱲ ᱠᱟᱹᱢᱤ ᱠᱟᱱᱟ ᱠᱚ, ᱱᱩᱠᱩ ᱥᱚᱢᱚᱭ ᱨᱮ ᱢᱟᱭᱟᱢ ᱵᱟᱠᱚ ᱧᱟᱢᱟ, ᱟᱨ ᱚᱱᱟ ᱤᱫᱤ ᱠᱟᱛᱮ ᱱᱩᱠᱩ ᱢᱟᱭᱟᱢ ᱠᱚ ᱧᱟᱢ ᱫᱟᱲᱮᱭᱟᱜᱼᱟ᱾ ᱟᱨ ᱢᱤᱫ ᱵᱩᱱᱫ ᱵᱟᱨ ᱵᱩᱱᱫ ᱢᱟᱭᱟᱢ ᱞᱟᱹᱜᱤᱫ ᱛᱮ ᱢᱤᱫᱴᱤᱡ ᱡᱤᱣᱤ ᱵᱟᱧᱪᱟᱜᱼᱟ᱾ ᱱᱚᱣᱟ ᱟᱨ ᱢᱤᱫᱴᱤᱡ ᱡᱟᱦᱟᱸ ᱟᱹᱠᱤᱱ ᱵᱤᱱ ᱟᱹᱠᱤᱱ ᱦᱚᱲᱢᱚ ᱨᱮ ᱡᱟᱦᱟᱸ ᱢᱤᱫᱴᱤᱡ ᱢᱟᱭᱟᱝ ᱢᱮᱱᱟᱜᱼᱟ, ᱱᱚᱣᱟ ᱢᱤᱫᱴᱤᱡ ᱯᱷᱤᱞᱴᱟᱨᱚᱜᱼᱟ᱾ ᱡᱚᱛᱚ ᱠᱷᱚᱱ ᱞᱟᱦᱟ ᱛᱮᱫᱚ ᱱᱤᱭᱟᱹ ᱜᱮᱞᱤᱧ ᱞᱟᱹᱭᱟ ᱟᱹᱵᱤᱱᱟᱜ ᱪᱮᱱᱮᱞ ᱢᱟᱫᱽᱫᱷᱚᱢ ᱛᱮ ᱠᱤ ᱵᱮᱥ ᱦᱚᱲᱢᱚ ᱡᱩᱫᱤ ᱛᱟᱹᱵᱤᱱ ᱢᱮᱱᱟᱜᱼᱟ, ᱮᱱᱠᱷᱟᱱ ᱫᱚ ᱟᱹᱵᱤᱱ ᱢᱟᱭᱟᱝ ᱰᱳᱱᱮᱴ ᱜᱮ ᱫᱚᱨᱠᱟᱨ᱾ ᱱᱚᱣᱟ ᱛᱮᱫᱚ ᱱᱤᱡᱮᱨᱟᱜ ᱦᱚᱲᱢᱚ ᱵᱮᱥ ᱛᱟᱦᱮᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱱᱚᱣᱟ ᱜᱚᱨᱚᱵᱽ ᱵᱩᱡᱷᱟᱹᱜᱼᱟ ᱠᱤ ᱢᱟᱱᱮ ᱟᱹᱞᱤᱧᱟᱜ ᱢᱟᱭᱟᱝ ᱛᱮ ᱮᱴᱟᱜ ᱦᱚᱲᱟᱜ ᱡᱤᱱᱫᱮᱜᱤ ᱵᱟᱧᱪᱟᱜᱼᱟ᱾ ᱮᱱᱠᱷᱟᱱ ᱫᱚ ᱱᱚᱣᱟ ᱠᱷᱚᱱ ᱟᱨᱦᱚᱸ ᱢᱟᱨᱟᱝ ᱠᱟᱛᱷᱟ ᱫᱚ ᱪᱮᱫ ᱦᱚᱸ ᱵᱟᱝ ᱠᱟᱱᱟ᱾ ᱢᱟᱱᱮ ᱴᱟᱠᱟ ᱛᱮ ᱯᱩᱭᱥᱟᱹ ᱛᱮ ᱡᱟᱦᱟᱱᱟᱜ ᱛᱮᱫᱚ ᱦᱚᱲ ᱫᱚ ᱵᱟᱵᱚᱱ ᱜᱚᱲᱚ ᱫᱟᱲᱮᱭᱟᱠᱚᱣᱟ, ᱠᱤᱱᱛᱩ ᱱᱚᱣᱟ ᱡᱤᱵᱚᱱ ᱵᱟᱧᱪᱟᱣ ᱞᱟᱹᱜᱤᱫ ᱛᱮᱫᱚ ᱢᱟᱭᱟᱝ ᱵᱚᱱ ᱰᱳᱱᱮᱴ ᱠᱷᱟᱱ ᱜᱮ ᱟᱭᱢᱟ ᱦᱚᱲᱟᱜ ᱡᱤᱱᱫᱮᱜᱤ ᱵᱚᱱ ᱵᱟᱧᱪᱟᱣ ᱫᱟᱲᱮᱭᱟᱜᱼᱟ᱾ ᱚᱱᱟᱛᱮ ᱥᱟᱱᱟᱢ ᱦᱚᱲ ᱞᱤᱧ ᱢᱮᱛᱟ ᱠᱚᱣᱟ, ᱡᱟᱦᱟᱸᱭ ᱜᱮ ᱠᱚᱲᱟ ᱦᱚᱯᱚᱱ ᱥᱮ ᱠᱩᱲᱤ ᱦᱚᱯᱚᱱ ᱢᱮᱱᱟᱜ ᱵᱚᱱᱟ 18 ᱥᱟᱞ ᱠᱷᱚᱱ ᱪᱮᱛᱟᱱ ᱠᱚ, ᱥᱟᱱᱟᱢ ᱦᱚᱲ ᱜᱮ ᱵᱞᱟᱰ ᱠᱚ ᱰᱳᱱᱮᱴ ᱢᱟ, ᱱᱤᱡᱮᱨᱟᱜ ᱦᱚᱲᱢᱚ ᱵᱮᱥ ᱛᱟᱦᱮᱱᱟ᱾